ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱟᱣ ᱞᱮᱠᱟ ᱜᱮ ᱛᱮᱦᱮᱧ ᱦᱚᱸ ᱟᱯᱮ ᱠᱚ ᱞᱟᱹᱜᱤᱫ ᱟᱨ ᱢᱤᱫ ᱱᱟᱣᱟ ᱵᱷᱤᱰᱤᱭᱳ ᱟᱹᱜᱩ ᱠᱟᱛᱮ ᱞᱤᱧ ᱦᱤᱡᱩᱜ ᱠᱟᱱᱟ, ᱡᱟᱦᱟᱸ ᱪᱮ ᱫᱟᱨᱟᱭ ᱠᱟᱱᱟ 30 ᱡᱩᱱ, ᱢᱮᱱᱫᱚ ᱵᱟᱲᱟᱭ ᱟᱠᱟᱫ ᱜᱮᱭᱟ ᱵᱚᱱ ᱟᱵᱚ ᱥᱟᱱᱛᱟᱲ ᱦᱩᱞ ᱢᱟᱦᱟ ᱠᱟᱱᱟ, ᱢᱮᱱᱫᱚ ᱵᱤᱨ ᱥᱤᱫᱩ ᱠᱟᱹᱱᱦᱩ ᱦᱩᱞ ᱢᱟᱦᱟ ᱠᱟᱱᱟ᱾ ᱟᱫᱚ ᱥᱤᱧᱚᱛ ᱫᱤᱥᱚᱢ ᱢᱮᱱᱫᱚ ᱟᱵᱚ ᱱᱚᱣᱟ ᱵᱷᱟᱨᱚᱛ ᱫᱤᱥᱚᱢ ᱨᱮᱦᱚᱸ ᱟᱹᱰᱤ ᱡᱟᱭᱜᱟ ᱨᱮᱜᱮ ᱡᱟᱦᱟᱸ ᱪᱮ ᱦᱩᱞ ᱢᱟᱦᱟ ᱠᱚ ᱱᱟᱜ ᱠᱚ ᱢᱟᱱᱟᱣᱟ᱾ ᱚᱱᱠᱟᱜᱮ ᱟᱵᱚ ᱱᱚᱣᱟ ᱵᱷᱚᱸᱡᱽ ᱫᱤᱥᱚᱢ ᱨᱮᱦᱚᱸ ᱟᱹᱰᱤᱜᱟᱱ ᱡᱟᱭᱜᱟ ᱨᱮ ᱦᱩᱞ ᱢᱟᱦᱟ ᱠᱚ ᱱᱟᱜ ᱠᱚ ᱢᱟᱱᱟᱣᱟ, ᱥᱟᱶᱛᱮ ᱟᱹᱰᱤᱜᱟᱱ ᱱᱟᱱᱟ ᱦᱩᱱᱟᱹᱨ ᱯᱨᱳᱜᱨᱟᱢ ᱠᱚ ᱱᱟᱦᱟᱜ ᱠᱚ ᱫᱚᱦᱚ ᱠᱟᱜᱼᱟ᱾ ᱛᱚ ᱞᱟᱹᱭ ᱟᱵᱚᱱ ᱠᱟᱹᱱᱟᱹᱧ ᱡᱮ ᱪᱮᱫ ᱪᱮᱫ ᱯᱨᱳᱜᱨᱟᱢ ᱠᱚ ᱱᱟᱦᱟᱜ ᱛᱟᱦᱮᱱ ᱠᱟᱱᱟ ᱟᱨ ᱚᱠᱟ ᱡᱟᱭᱜᱟ ᱨᱮ᱾ ᱛᱚ ᱴᱷᱤᱠ ᱜᱮᱭᱟ, ᱪᱚᱞᱚ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ ᱡᱚᱛᱚ ᱠᱷᱚᱱ ᱢᱟᱲᱟᱝ ᱨᱮᱫᱚᱧ ᱞᱟᱹᱭ ᱟᱯᱮ ᱠᱟᱱᱟ, 17 ᱥᱮᱨᱢᱟ ᱯᱩᱨᱟᱹᱣ ᱦᱩᱞ ᱢᱟᱦᱟ ᱢᱟᱱᱚᱛ ᱢᱟᱱᱟᱣ 2026, ᱚᱨᱜᱟᱱᱟᱭᱤᱡᱽ ᱵᱟᱭ ᱵᱤᱨ ᱥᱤᱫᱩ ᱠᱟᱹᱱᱦᱩ ᱢᱮᱢᱳᱨᱤᱭᱟᱞ ᱠᱞᱟᱵᱽ, ᱨᱟᱱᱤᱯᱟᱲ, ᱴᱷᱟᱶ ᱨᱟᱱᱤᱯᱟᱲ ᱞᱟᱛᱟᱨ ᱴᱚᱞᱟ, ᱯᱳᱥᱴ ᱚᱯᱷᱤᱥ ᱯᱩᱨᱱᱟᱯᱟᱱᱤ, ᱛᱷᱟᱱᱟ ᱨᱟᱭᱨᱚᱝᱯᱩᱨ, ᱟᱵᱚ ᱵᱷᱚᱸᱡᱽ ᱫᱤᱥᱚᱢ, ᱳᱰᱤᱥᱟ ᱜᱮ᱾ ᱛᱟᱹᱨᱤᱠᱷ ᱫᱚ 30/6/2026, ᱡᱟᱦᱟᱸ ᱪᱮ ᱵᱟᱞᱮ ᱢᱟᱦᱟ ᱦᱤᱞᱳᱜ ᱯᱟᱲᱟᱜ ᱠᱟᱱᱟ ᱛᱟᱵᱚᱱ᱾ 7 ᱴᱟᱲᱟᱝ ᱨᱮ ᱵᱚᱸᱜᱟ ᱵᱩᱨᱩ ᱢᱮᱱᱟᱜ ᱟᱠᱟᱫᱼᱟ᱾ ᱚᱱᱟ ᱥᱟᱶᱛᱮ ᱡᱟᱦᱟᱸ ᱪᱮ 2 ᱰᱮ ᱴᱟᱭᱥᱤᱴ ᱜᱩᱞᱤ ᱮᱱᱮᱡ ᱦᱮᱯᱨᱟᱣ ᱢᱮᱱᱟᱜ ᱟᱠᱟᱫᱼᱟ, 30 ᱛᱟᱹᱨᱤᱠᱷ ᱟᱨ 1 ᱛᱟᱹᱨᱤᱠᱷ ᱛᱟᱵᱚᱱ᱾ ᱴᱟᱭᱤᱢ ᱫᱚ ᱱᱟᱦᱟᱜ 9:30 AM ᱨᱮ, ᱮᱱᱴᱨᱤ ᱯᱷᱤ ᱫᱚ 120 ᱴᱟᱠᱟ, ᱪᱷᱚᱭᱴᱤ ᱴᱤᱢ ᱱᱟᱦᱟᱜ ᱠᱚ ᱠᱷᱚᱡᱚᱜ ᱠᱟᱱᱟ᱾ ᱟᱨ 30 ᱛᱟᱹᱨᱤᱠᱷ ᱦᱤᱞᱳᱜᱟᱜ ᱯᱨᱟᱭᱤᱡᱽ ᱢᱮᱱᱟᱜ ᱟᱠᱟᱫᱼᱟ 10,000, 7,000, ᱟᱨ 1 ᱛᱟᱹᱨᱤᱠᱷ ᱦᱤᱞᱳᱜᱟᱜ ᱯᱨᱟᱭᱤᱡᱽ ᱢᱮᱱᱟᱜ ᱟᱠᱟᱫᱼᱟ 10,000 ᱟᱨ 8,000᱾ ᱚᱱᱟ ᱥᱟᱶᱛᱮ ᱵᱮᱡᱷᱟ ᱛᱩᱧ ᱦᱮᱯᱨᱟᱣ ᱢᱮᱱᱟᱜ ᱟᱠᱟᱫᱼᱟ, ᱚᱱᱟ ᱫᱚ 30 ᱛᱟᱹᱨᱤᱠᱷ, 30/6/2026, ᱢᱚᱝᱜᱚᱞᱵᱟᱨ ᱦᱤᱞᱳᱜ ᱯᱟᱲᱟᱜ ᱠᱟᱱᱟ᱾ ᱮᱱᱴᱨᱤ ᱯᱷᱤ 50 ᱴᱟᱠᱟ ᱱᱟᱜ ᱠᱚ ᱤᱫᱤᱭᱟ, ᱟᱨ ᱯᱨᱟᱭᱤᱡᱽ ᱢᱮᱱᱟᱜ ᱟᱠᱟᱫᱼᱟ 3,000 ᱟᱨ 2,000᱾ ᱚᱱᱠᱟᱜᱮ ᱛᱟᱨᱟᱥᱤᱧ ᱵᱮᱲᱟ ᱠᱚᱲᱟ ᱠᱚᱣᱟᱜ ᱵᱚᱲ ᱯᱮᱴᱟᱨ, ᱥᱮᱸᱜᱮᱞ ᱩᱴᱷᱟᱹᱣ ᱥᱟᱶᱛᱮ ᱯᱩᱸᱜᱤ ᱞᱟᱜᱟᱣ ᱮᱢᱟᱱ ᱠᱚ ᱢᱮᱱᱟᱜ ᱟᱠᱟᱫᱼᱟ᱾ ᱚᱱᱠᱟ ᱠᱩᱲᱤ ᱠᱚᱣᱟᱜ ᱦᱚᱸ ᱢᱮᱱᱟᱜ ᱟᱠᱟᱫᱼᱟ ᱡᱷᱟᱹᱞ ᱥᱟᱨ ᱛᱩᱧ, ᱚᱞᱪᱤᱠᱤ, ᱯᱷᱩᱲᱩᱜ ᱯᱟᱛᱲᱟ ᱯᱟᱹᱴᱤ, ᱵᱟᱨᱦᱟᱹᱭ ᱚᱨ ᱟᱨ ᱮᱢᱟᱱ ᱠᱚ ᱚᱱᱠᱟ ᱜᱮ ᱱᱟᱜ ᱠᱚ ᱥᱟᱡᱟᱣ ᱥᱟᱯᱲᱟᱣ ᱟᱠᱟᱫᱼᱟ᱾ ᱚᱱᱠᱟᱜᱮ ᱟᱨᱦᱚᱸ ᱥᱤᱸᱜᱟᱹᱲ ᱞᱟᱜᱽᱲᱮ ᱮᱱᱮᱡ ᱦᱮᱯᱨᱟᱣ ᱢᱮᱱᱟᱜ ᱟᱠᱟᱫᱼᱟ, ᱛᱟᱹᱨᱤᱠᱷ ᱫᱚ 1/7/2026, ᱟᱨ ᱪᱮᱫ ᱣᱮᱰᱱᱮᱥᱰᱮ ᱦᱤᱞᱳᱜ ᱯᱟᱲᱟᱜ ᱠᱟᱱᱟ᱾ ᱢᱟᱹᱫᱟᱹᱲᱤᱭᱟᱹ ᱠᱚᱣᱟᱜ ᱮᱱᱴᱨᱤ ᱯᱷᱤ ᱢᱮᱱᱟᱜ ᱟᱠᱟᱫᱼᱟ 1,501 ᱴᱟᱠᱟ, ᱴᱤᱢ ᱫᱚ ᱪᱷᱚᱴᱤ, ᱯᱨᱟᱭᱤᱡᱽ ᱢᱮᱱᱟᱜ ᱟᱠᱟᱫᱼᱟ 6,000, 5,000, 4,000, 3,000, 2,500, 2,500᱾ ᱟᱨ ᱮᱱᱮᱡ ᱟᱹᱭᱩᱨ ᱠᱩᱲᱤ ᱠᱚᱣᱟᱜ ᱢᱮᱱᱟᱜ ᱟᱠᱟᱫᱼᱟ ᱮᱱᱴᱨᱤ ᱯᱷᱤ 100 ᱴᱟᱠᱟ, ᱪᱷᱚ ᱡᱚᱱ ᱱᱟᱜ ᱠᱚ ᱠᱷᱚᱡᱚᱜ ᱠᱟᱱᱟ᱾ ᱟᱨ ᱯᱨᱟᱭᱤᱡᱽ ᱢᱮᱱᱟᱜ ᱟᱠᱟᱫᱼᱟ ᱮᱛᱚᱦᱚᱵ ᱥᱤᱨᱯᱟᱹ ᱟᱨ ᱫᱚᱥᱟᱨ ᱥᱤᱨᱯᱟᱹ ᱰᱨᱮᱥᱤᱝ ᱴᱮᱵᱩᱞ, ᱛᱮᱥᱟᱨ ᱫᱚ ᱱᱟᱜ ᱯᱤᱛᱚᱲ ᱜᱷᱟᱜᱽᱨᱟ᱾ ᱚᱱᱠᱟᱜᱮ ᱥᱮᱨᱮᱧ ᱛᱟᱞᱟ ᱠᱚᱣᱟᱜ ᱦᱚᱸ ᱛᱟᱵᱚᱱ ᱢᱮᱱᱟᱜ ᱟᱠᱟᱫᱼᱟ ᱮᱱᱴᱨᱤ ᱯᱷᱤ 100 ᱴᱟᱠᱟ, ᱴᱤᱢ ᱠᱚ ᱠᱷᱚᱡᱚᱜ ᱠᱟᱱᱟ ᱪᱷᱚ ᱡᱚᱱ ᱱᱟᱦᱟᱜ᱾ ᱟᱨ ᱯᱨᱟᱭᱤᱡᱽ ᱢᱮᱱᱟᱜ ᱟᱠᱟᱫ ᱮᱛᱚᱦᱚᱵ ᱫᱚ ᱰᱚᱵᱚᱞ ᱥᱚᱱᱟ ᱯᱷᱩᱞᱤ, ᱫᱚᱥᱟᱨ ᱫᱚ ᱱᱟᱦᱟᱜ ᱰᱚᱵᱚᱞ ᱠᱟᱸᱥᱟ ᱞᱚᱴᱟ, ᱟᱨ ᱛᱮᱥᱟᱨ ᱫᱚ ᱱᱟᱦᱟᱜ ᱰᱚᱵᱚᱞ ᱠᱟᱸᱥᱟ ᱞᱚᱴᱟ᱾ ᱚᱱᱠᱟᱜᱮ ᱢᱤᱥ ᱠᱩᱭᱤᱱ, ᱟᱪᱪᱷᱟ, ᱨᱟᱱᱤᱯᱟᱲ ᱯᱨᱟᱭᱤᱡᱽ ᱢᱮᱱᱟᱜ ᱟᱠᱟᱫ ᱰᱨᱮᱥᱤᱝ ᱴᱮᱵᱩᱞ, ᱟᱨ ᱡᱟᱦᱟᱸ ᱪᱮ ᱧᱤᱫᱟᱹ ᱟᱸᱜᱟ ᱵᱮᱥ ᱞᱩᱦᱩᱠ ᱠᱩᱲᱤ ᱥᱤᱨᱯᱟᱹ ᱢᱮᱱᱟᱜ ᱟᱠᱟᱫ ᱮᱛᱚᱦᱚᱵ ᱰᱨᱮᱥᱤᱝ ᱴᱮᱵᱩᱞ, ᱫᱚᱥᱟᱨ ᱫᱚ ᱜᱨᱟᱭᱱᱰᱚᱨ, ᱛᱮᱥᱟᱨ ᱫᱚ ᱱᱟᱦᱟᱜ ᱢᱮᱱᱟᱜ ᱟᱠᱟᱫ ᱛᱟᱵᱚᱱ ᱪᱮ ᱠᱟᱸᱥᱟ ᱞᱚᱴᱟ, ᱟᱨ 4 ᱱᱚᱢᱵᱚᱨ ᱥᱤᱨᱯᱟᱹ ᱫᱚ ᱜᱷᱟᱜᱽᱨᱟ, 5 ᱱᱚᱢᱵᱚᱨ ᱥᱤᱨᱯᱟᱹ ᱦᱚᱸ ᱜᱷᱟᱜᱽᱨᱟ ᱜᱮ, ᱟᱨ 6, 7, 8, 9, 10 ᱡᱟᱦᱟᱸ ᱪᱮ ᱡᱷᱟᱹᱞ ᱥᱟᱹᱲᱤ ᱱᱟᱦᱟᱜ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱡᱟᱦᱟᱸ ᱪᱮ ᱱᱚᱣᱟ ᱫᱚ ᱱᱟᱦᱟᱜ ᱛᱟᱵᱚᱱ ᱞᱟᱹᱭᱮᱫ ᱵᱚᱱᱟᱹᱧ, ᱨᱟᱱᱤᱯᱟᱲ ᱟᱸᱡᱚᱢ ᱟᱠᱟᱫ ᱜᱮᱭᱟ ᱯᱮ, ᱨᱟᱭᱨᱚᱝᱯᱩᱨ ᱥᱩᱨ ᱨᱮ ᱢᱮᱱᱟᱜ ᱟᱠᱟᱫ᱾ ᱛᱚ ᱚᱸᱰᱮ ᱦᱚᱸ ᱱᱚᱜᱼᱚ ᱱᱚᱝᱠᱟ ᱵᱤᱨ ᱥᱤᱫᱩ ᱠᱟᱹᱱᱦᱩ ᱦᱩᱞ ᱢᱟᱦᱟ ᱢᱟᱱᱟᱣ ᱥᱟᱶᱛᱮ ᱱᱚᱜᱼᱚ ᱱᱚᱝᱠᱟ ᱟᱹᱰᱤ ᱜᱟᱱ ᱱᱟᱱᱟ ᱦᱩᱱᱟᱹᱨ ᱯᱨᱳᱜᱨᱟᱢ ᱠᱚ ᱱᱟᱦᱟᱜ ᱠᱚ ᱦᱩᱭ ᱦᱚᱪᱚᱭᱮᱫᱼᱟ᱾ ᱚᱱᱟ ᱯᱚᱨᱮᱧ ᱞᱟᱹᱭ ᱟᱯᱮ ᱠᱟᱱᱟ 13th year, 30 ᱡᱩᱱ, ᱥᱤᱫᱩ ᱠᱟᱹᱱᱦᱩ ᱦᱩᱞ ᱢᱟᱦᱟ ᱢᱟᱱᱟᱣ 2026, at ᱞᱤᱯᱤᱜᱷᱩᱴᱩ, ᱨᱟᱭᱵᱟᱲᱤ ᱯᱳᱥᱴ ᱚᱯᱷᱤᱥ, ᱞᱩᱯᱩᱝ PS ᱛᱤᱨᱤᱝ, ᱟᱵᱚ ᱵᱷᱚᱸᱡᱽ ᱫᱤᱥᱚᱢ ᱳᱰᱤᱥᱟ ᱜᱮ᱾ ᱛᱟᱹᱨᱤᱠᱷ ᱫᱚ 30/6/2026 ᱟᱨ 1/7/2026᱾ ᱯᱨᱳᱜᱨᱟᱢ ᱫᱚ ᱢᱮᱱᱟᱜ ᱟᱠᱟᱫ ᱵᱚᱸᱜᱟ ᱵᱩᱨᱩ 7:30 AM ᱨᱮ, ᱚᱞᱪᱤᱠᱤ ᱦᱮᱯᱨᱟᱣ ᱢᱮᱱᱟᱜ ᱟᱠᱟᱫ, ᱥᱚᱢᱟᱡᱽ ᱥᱤᱝᱨᱟᱹᱭ ᱢᱮᱱᱟᱜ ᱟᱠᱟᱫ 3:30 PM ᱨᱮ, ᱢᱟᱹᱡᱷᱤ ᱯᱟᱨᱜᱟᱱᱟ ᱢᱟᱹᱱ ᱢᱮᱱᱟᱜ ᱟᱠᱟᱫ, ᱥᱤᱫᱩ ᱠᱟᱹᱱᱦᱩ ᱛᱤᱠᱤᱱᱟᱜ ᱞᱟᱹᱭ ᱦᱮᱯᱨᱟᱣ ᱢᱮᱱᱟᱜ ᱟᱠᱟᱫ, ᱟᱹᱫᱤᱵᱟᱹᱥᱤ ᱰᱨᱟᱢᱟ ᱢᱮᱱᱟᱜ ᱟᱠᱟᱫ 9:30 PM ᱨᱮ, ᱟᱨ ᱢᱮᱴᱨᱤᱠ ᱥᱚᱢᱢᱟᱱ ᱢᱮᱱᱟᱜ ᱟᱠᱟᱫ 2026 ᱚᱞᱪᱤᱠᱤ ᱟᱨ ᱡᱮᱱᱟᱨᱮᱞ ᱠᱚᱣᱟᱜ, ᱟᱨ ᱟᱹᱫᱤᱵᱟᱹᱥᱤ ᱰᱨᱟᱢᱟ ᱠᱚᱢᱯᱤᱴᱤᱥᱚᱱ ᱢᱮᱱᱟᱜ ᱟᱠᱟᱫ, ᱚᱱᱟ ᱵᱟᱠᱷᱨᱟ ᱯᱨᱟᱭᱤᱡᱽ ᱫᱚ 15,000, 13,000, 12,000, 11,000 ᱢᱮᱱᱟᱜ ᱟᱠᱟᱫ᱾ ᱮᱱᱴᱨᱤ ᱯᱷᱤ ᱫᱚ 1,501 ᱴᱟᱠᱟ ᱱᱟᱜ ᱠᱚ ᱤᱫᱤᱭᱮᱫᱼᱟ, ᱟᱨ ᱥᱤᱠᱩᱨᱤᱴᱤ ᱫᱚ ᱱᱟᱜ 1,500 ᱴᱟᱠᱟ ᱡᱚᱢᱟᱜᱼᱟ᱾ ᱟᱨ ᱰᱨᱟᱢᱟ ᱧᱩᱛᱩᱢ, ᱟᱹᱛᱩ ᱧᱩᱛᱩᱢ, ᱯᱚᱛᱚᱵ ᱧᱩᱛᱩᱢ ᱢᱮᱱᱥᱚᱱ ᱟᱠᱟᱱᱟ, ᱧᱮᱞ ᱫᱟᱲᱮᱭᱟᱜᱼᱟ ᱯᱮ᱾ ᱥᱟᱶᱛᱮ 1 ᱛᱟᱹᱨᱤᱠᱷ ᱢᱮᱱᱟᱜ ᱟᱠᱟᱫ 1/7/2026, ᱩᱰᱱᱮᱥ ᱰᱮ ᱦᱤᱞᱳᱜ ᱫᱚ ᱱᱟᱜ ᱥᱮᱨᱮᱧ ᱦᱮᱯᱨᱟᱣ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱡᱟᱦᱟᱸ ᱪᱮ ᱱᱚᱣᱟ ᱫᱚ ᱱᱟᱜ ᱛᱟᱵᱚᱱ ᱞᱤᱯᱤ ᱜᱷᱩᱴᱩ ᱨᱟᱭᱵᱟᱲᱤ, ᱟᱵᱚ ᱱᱚᱣᱟ ᱛᱤᱨᱤᱝ ᱵᱞᱚᱠ ᱨᱮ ᱯᱟᱲᱟᱜ ᱠᱟᱱᱟ᱾ ᱚᱸᱰᱮ ᱦᱚᱸ ᱱᱚᱜᱼᱚ ᱱᱚᱝᱠᱟ ᱵᱤᱨ ᱥᱤᱫᱩ ᱠᱟᱹᱱᱦᱩ ᱦᱩᱞ ᱢᱟᱦᱟ ᱢᱟᱱᱟᱣ ᱥᱟᱶᱛᱮ ᱚᱸᱰᱮ ᱦᱚᱸ ᱱᱟᱱᱟ ᱦᱩᱱᱟᱹᱨ ᱯᱨᱳᱜᱨᱟᱢ ᱠᱚ ᱱᱟᱦᱟᱜ ᱠᱚ ᱦᱩᱭ ᱦᱚᱪᱚᱭᱮᱫᱼᱟ᱾ ᱚᱱᱟ ᱯᱚᱨᱮᱧ ᱞᱟᱹᱭ ᱟᱯᱮ ᱠᱟᱱᱟ 171 ᱥᱮᱨᱢᱟ ᱯᱩᱨᱟᱹᱣ ᱥᱤᱫᱩ ᱠᱟᱹᱱᱦᱩ ᱦᱩᱞ ᱢᱟᱦᱟ 2026, ᱚᱨᱜᱟᱱᱟᱭᱤᱡᱽ ᱵᱟᱭ ᱵᱤᱨ ᱥᱤᱫᱩ ᱠᱟᱹᱱᱦᱩ ᱡᱩᱣᱟᱹᱱ ᱡᱟᱨᱯᱟ ᱢᱟᱨᱥᱟᱞ ᱢᱟᱰᱣᱟ ᱠᱞᱟᱵᱽ, ᱢᱟᱨᱟᱝ ᱜᱩᱲᱛᱟᱹ ᱯᱳᱥᱴ ᱚᱯᱷᱤᱥ, ᱯᱟᱥᱱᱟ PS ᱡᱟᱢᱫᱟ, ᱟᱵᱚ ᱵᱷᱚᱸᱡᱽ ᱫᱤᱥᱚᱢ ᱳᱰᱤᱥᱟ ᱜᱮ᱾ ᱛᱟᱹᱨᱤᱠᱷ ᱫᱚ 30/6/2026᱾ ᱠᱟᱹᱢᱤ ᱦᱚᱨᱟ ᱫᱚ ᱡᱟᱦᱟᱸ ᱪᱮ 7 ᱴᱟᱲᱟᱝ ᱨᱮ ᱱᱟᱦᱟᱜ ᱛᱟᱵᱚᱱ ᱵᱚᱸᱜᱟ ᱵᱩᱨᱩ ᱥᱟᱶᱛᱮ ᱚᱱᱠᱟᱜᱮ ᱟᱹᱰᱤ ᱜᱟᱱ ᱠᱟᱹᱢᱤ ᱦᱚᱨᱟ ᱠᱚ ᱛᱟᱠᱚ ᱢᱮᱱᱟᱜ ᱟᱠᱟᱫᱼᱟ᱾ ᱥᱟᱶᱛᱮ ᱰᱮ ᱴᱟᱭᱤᱢ ᱰᱨᱟᱢᱟ ᱠᱚᱢᱯᱤᱴᱤᱥᱚᱱ ᱢᱮᱱᱟᱜ ᱟᱠᱟᱫᱼᱟ᱾ ᱪᱟᱨᱴᱤ ᱯᱟᱨᱴᱤ ᱠᱚ ᱠᱷᱚᱡᱚᱜ ᱠᱟᱱᱟ᱾ ᱮᱱᱴᱨᱤ ᱯᱷᱤ ᱢᱮᱱᱟᱜ ᱟᱠᱟᱫᱼᱟ 3,000 ᱴᱟᱠᱟ, ᱥᱟᱶᱛᱮ 2,000 ᱴᱟᱠᱟ ᱥᱤᱠᱩᱨᱤᱴᱤ ᱱᱟᱦᱟᱜ᱾ ᱯᱨᱟᱭᱤᱡᱽ ᱫᱚ ᱢᱮᱱᱟᱜ ᱟᱠᱟᱫᱼᱟ 14,000, 12,000, 10,000, 9,000᱾ ᱟᱨ 30 ᱛᱟᱹᱨᱤᱠᱷ ᱟᱨ 1 ᱛᱟᱹᱨᱤᱠᱷ ᱛᱟᱵᱚᱱ ᱢᱮᱱᱟᱜ ᱟᱠᱟᱫᱼᱟ ᱡᱟᱦᱟᱸ ᱪᱮ ᱟᱨᱪᱟᱨᱤ ᱯᱨᱳᱜᱨᱟᱢ ᱢᱮᱱᱟᱜ ᱟᱠᱟᱫᱼᱟ 2ᱴᱟ PM ᱨᱮ ᱡᱚᱥᱛᱩᱧ᱾ ᱮᱱᱴᱨᱤ ᱯᱷᱤ ᱫᱚ 100 ᱴᱟᱠᱟ, ᱯᱟᱸᱪᱴᱤ ᱥᱟᱨ ᱨᱮ᱾ ᱯᱨᱟᱭᱤᱡᱽ ᱫᱚ ᱯᱷᱟᱥᱴ, ᱥᱮᱠᱮᱱᱰ ᱵᱷᱚᱠᱚᱞ ᱵᱷᱮᱰᱟ ᱢᱮᱱᱟᱜ ᱟᱠᱟᱫᱼᱟ᱾ ᱚᱱᱠᱟᱜᱮ 1 ᱛᱟᱹᱨᱤᱠᱷ 1/7/2026, ᱡᱟᱦᱟᱸ ᱪᱮ 2ᱴᱟ PM ᱨᱮ ᱥᱚᱢᱟᱡᱽ ᱥᱤᱝᱨᱟᱹᱭ ᱢᱮᱱᱟᱜ ᱟᱠᱟᱫᱼᱟ, 3ᱴᱟ PM ᱨᱮ ᱦᱮᱲᱦᱮᱫ ᱢᱩᱪᱟᱹᱫ ᱯᱨᱳᱜᱨᱟᱢ ᱢᱮᱱᱟᱜ ᱟᱠᱟᱫᱼᱟ᱾ ᱮᱱᱴᱨᱤ ᱯᱷᱤ 1000 ᱴᱟᱠᱟ ᱟᱨ ᱯᱨᱟᱭᱤᱡᱽ ᱫᱚ ᱯᱷᱟᱥᱴ, ᱥᱮᱠᱮᱱᱰ ᱵᱷᱚᱠᱚᱞ ᱵᱷᱮᱲᱟ ᱢᱮᱱᱟᱜ ᱟᱠᱟᱫ᱾ ᱚᱱᱠᱟᱜᱮ 5ᱴᱟ PM ᱨᱮ ᱞᱟᱜᱽᱲᱮ ᱮᱱᱮᱡ ᱦᱮᱯᱨᱟᱣ ᱢᱮᱱᱟᱜ ᱟᱠᱟᱫ᱾ ᱪᱟᱨᱴᱤ ᱯᱟᱨᱴᱤ ᱠᱚ ᱠᱷᱚᱡᱚᱜ ᱠᱟᱱᱟ᱾ ᱮᱱᱴᱨᱤ ᱯᱷᱤ 1501 ᱴᱟᱠᱟ, ᱯᱨᱟᱭᱤᱡᱽ ᱫᱚ 7000, 6000, 5000, 4000 ᱢᱮᱱᱟᱜ ᱟᱠᱟᱫ᱾ ᱟᱨ ᱮᱱᱮᱡ ᱟᱹᱭᱩᱨ, ᱥᱮᱨᱮᱧ ᱛᱮᱞᱟ ᱥᱟᱶᱛᱮ ᱪᱮᱦᱨᱟ ᱞᱩᱠ ᱵᱟᱠᱷᱨᱟ ᱦᱚᱸ ᱯᱨᱟᱭᱤᱡᱽ ᱠᱚᱫᱚ ᱱᱟᱜ ᱠᱚ ᱫᱚᱦᱚ ᱟᱠᱟᱫᱼᱟ᱾ ᱛᱚ ᱱᱚᱜᱼᱚ ᱱᱚᱝᱠᱟ ᱡᱟᱦᱟᱸ ᱪᱮ ᱟᱸᱡᱚᱢ ᱟᱠᱟᱫ ᱜᱮᱭᱟ ᱯᱮ ᱢᱟᱨᱟᱝ ᱜᱩᱲᱫᱟᱹ, ᱱᱚᱣᱟ ᱫᱚ ᱡᱟᱢᱫᱟ ᱵᱞᱚᱠ ᱨᱮ ᱯᱟᱲᱟᱜ ᱠᱟᱱᱟ ᱛᱟᱵᱚᱱ, ᱡᱟᱦᱟᱸ ᱪᱮ ᱥᱤᱫᱩ ᱠᱟᱹᱱᱦᱩ ᱦᱩᱞ ᱢᱟᱦᱟ ᱵᱚ ᱢᱮᱱ ᱞᱮᱠᱷᱟᱱ ᱫᱚ ᱢᱟᱨᱟᱝ ᱜᱩᱲᱫᱟᱹ ᱜᱮ ᱱᱟᱜ ᱵᱚ ᱵᱟᱹᱲᱛᱤ ᱠᱷᱚᱱ ᱵᱚ ᱵᱩᱡᱷᱟᱹᱣ ᱪᱮᱫᱟᱜ ᱥᱮ ᱟᱹᱰᱤ ᱛᱮᱫ ᱜᱮ ᱱᱟᱜ ᱯᱷᱮᱢᱟᱥ ᱟᱠᱟᱱᱟ ᱛᱟᱵᱚᱱ ᱱᱚᱣᱟ ᱦᱩᱞ ᱢᱟᱦᱟ ᱛᱮᱜᱮ ᱢᱟᱨᱟᱝ ᱜᱩᱲᱫᱟᱹ᱾ ᱛᱚ ᱚᱸᱰᱮ ᱜᱮ ᱱᱚᱜᱼᱚ ᱱᱚᱝᱠᱟ ᱦᱩᱞ ᱢᱟᱦᱟ ᱢᱟᱱᱟᱣ ᱥᱟᱶᱛᱮ ᱱᱟᱱᱟ ᱦᱩᱱᱟᱹᱨ ᱯᱨᱳᱜᱨᱟᱢ ᱠᱚ ᱱᱟᱜ ᱠᱚ ᱦᱩᱭ ᱦᱚᱪᱚᱭᱟ ᱛᱟᱵᱚᱱ ᱡᱟᱣ ᱥᱮᱨᱢᱟ ᱞᱮᱠᱟ ᱜᱮ᱾ ᱱᱮᱥ ᱟᱹᱰᱤ ᱱᱟᱯᱟᱭ ᱜᱮ ᱱᱟᱜ ᱡᱚᱜᱽ ᱡᱚᱢᱚᱠ ᱜᱮ ᱚᱸᱰᱮ ᱦᱚᱸ ᱱᱟᱜ ᱦᱩᱭᱩᱜᱼᱟ᱾ ᱚᱱᱟ ᱯᱚᱨᱮᱧ ᱞᱟᱹᱭ ᱟᱯᱮ ᱠᱟᱱᱟ ᱯᱷᱳᱨᱛᱷ ᱤᱭᱟᱨ ᱵᱤᱨ ᱥᱤᱫᱩ ᱠᱟᱹᱱᱦᱩ ᱦᱩᱞ ᱢᱟᱦᱟ 2026 ᱮᱴ ᱛᱩᱯᱟᱹᱜᱷᱩᱴᱩ, ᱯᱳᱥᱴ ᱚᱯᱷᱤᱥ ᱵᱚᱰᱯᱟᱲᱥᱟ, ᱟᱵᱚ ᱵᱷᱚᱸᱡᱽ ᱫᱤᱥᱚᱢ ᱳᱰᱤᱥᱟ ᱜᱮ᱾ ᱛᱟᱹᱨᱤᱠᱷ ᱫᱚ 30/6/2026, ᱢᱚᱝᱜᱚᱞᱵᱟᱨ ᱦᱤᱞᱳᱜ ᱯᱟᱲᱟᱜ ᱠᱟᱱᱟ᱾ 8 ᱴᱟᱲᱟᱝ ᱨᱮ ᱵᱚᱸᱜᱟ ᱵᱩᱨᱩ ᱢᱮᱱᱟᱜ ᱟᱠᱟᱫᱼᱟ ᱟᱨ ᱡᱚᱥ ᱛᱩᱧ ᱦᱮᱯᱨᱟᱣ ᱢᱮᱱᱟᱜ ᱟᱠᱟᱫ ᱛᱟᱵᱚᱱ᱾ ᱯᱨᱟᱭᱤᱡᱽ ᱦᱚᱸ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ᱾ ᱚᱞᱪᱤᱠᱤ ᱦᱮᱯᱨᱟᱣ ᱨᱮᱱᱟᱜ ᱦᱚᱸ ᱢᱮᱱᱟᱜ ᱟᱠᱟᱫ ᱛᱟᱵᱚᱱ, 1 ᱠᱷᱚᱱ 5 ᱠᱞᱟᱥ ᱫᱷᱟᱹᱵᱤᱡ, 6 ᱠᱷᱚᱱ 10 ᱠᱞᱟᱥ ᱫᱷᱟᱹᱵᱤᱡ, ᱟᱨ ᱚᱱᱟ ᱦᱤᱥᱟᱹᱵ ᱜᱮ ᱱᱟᱜ ᱯᱨᱟᱭᱤᱡᱽ ᱠᱚᱫᱚ ᱢᱮᱱᱟᱜ ᱟᱠᱟᱫᱼᱟ᱾ ᱥᱠᱩᱞ ᱵᱮᱜᱽ, ᱥᱴᱤᱞ ᱵᱟᱹᱞᱴᱤ, ᱚᱱᱠᱟ ᱜᱮ ᱱᱟᱜ ᱠᱚ ᱫᱚᱦᱚ ᱟᱠᱟᱫᱼᱟ᱾ ᱥᱟᱶᱛᱮ ᱵᱤᱨ ᱥᱤᱫᱩ ᱠᱟᱹᱱᱦᱩ ᱵᱟᱨᱮᱛᱮ ᱛᱷᱩᱛᱤ ᱦᱮᱯᱨᱟᱣ ᱢᱮᱱᱟᱜ ᱟᱠᱟᱫᱼᱟ᱾ ᱥᱤᱨᱯᱟᱹ ᱫᱚ ᱮᱛᱚᱦᱚᱵ ᱟᱨ ᱫᱚᱥᱟᱨ ᱥᱤᱨᱯᱟᱹ ᱥᱴᱤᱞ ᱵᱟᱹᱞᱴᱤ ᱢᱮᱱᱟᱜ ᱟᱠᱟᱫᱼᱟ᱾ ᱚᱱᱠᱟ ᱜᱮ ᱥᱮᱨᱮᱧ ᱦᱮᱯᱨᱟᱣ ᱦᱚᱸ ᱢᱮᱱᱟᱜ ᱟᱠᱟᱫᱼᱟ 5 ᱴᱟᱲᱟᱝ ᱠᱷᱚᱱ᱾ ᱯᱨᱟᱭᱤᱡᱽ ᱫᱚ ᱯᱷᱟᱥᱴ, ᱥᱮᱠᱮᱱᱰ, ᱛᱷᱟᱨᱰ ᱢᱮᱱᱟᱜ ᱟᱠᱟᱫᱼᱟ, ᱥᱴᱤᱞ ᱦᱟᱱᱰᱟ᱾ ᱚᱱᱠᱟ ᱜᱮ ᱞᱟᱜᱽᱲᱮ ᱮᱱᱮᱡ ᱦᱮᱯᱨᱟᱣ ᱢᱮᱱᱟᱜ ᱟᱠᱟᱫ ᱛᱟᱵᱚᱱ, ᱚᱱᱟ ᱵᱟᱠᱷᱨᱟ ᱯᱨᱟᱭᱤᱡᱽ ᱦᱚᱸ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ᱾ ᱥᱴᱤᱞ ᱜᱷᱟᱜᱽᱨᱟ, ᱛᱟᱨᱯᱚᱨᱮ 3, 4, 5 ᱢᱮᱱᱟᱜ ᱟᱠᱟᱫᱼᱟ ᱥᱴᱤᱞ ᱦᱟᱱᱰᱟ, ᱟᱨ 6, 7, 8, 9 ᱢᱮᱱᱟᱜ ᱟᱠᱟᱫᱼᱟ ᱥᱟᱹᱲᱤ᱾ ᱛᱚ ᱱᱚᱜᱼᱚ ᱱᱚᱝᱠᱟ ᱡᱟᱦᱟᱸ ᱱᱚᱣᱟ ᱫᱚ ᱛᱟᱵᱚᱱ ᱛᱩᱯᱟᱹ ᱜᱷᱩᱴᱩ, ᱚᱸᱰᱮ ᱦᱚᱸ ᱱᱚᱜᱼᱚ ᱱᱚᱝᱠᱟ ᱵᱤᱨ ᱥᱤᱫᱩ ᱠᱟᱹᱱᱦᱩ ᱛᱤᱠᱤᱱᱟᱜ ᱡᱟᱦᱟᱸ ᱱᱚᱣᱟ ᱦᱩᱞ ᱢᱟᱦᱟ ᱱᱟᱜ ᱵᱚ ᱢᱟᱱᱟᱣᱮᱫᱼᱟ ᱛᱟᱵᱚᱱ, ᱚᱸᱰᱮ ᱦᱚᱸ ᱱᱚᱣᱟ ᱦᱩᱞ ᱢᱟᱦᱟ ᱢᱟᱱᱟᱣ ᱥᱟᱶᱛᱮ ᱱᱚᱜᱼᱚ ᱱᱚᱝᱠᱟ ᱱᱟᱱᱟ ᱦᱩᱱᱟᱹᱨ ᱯᱨᱳᱜᱨᱟᱢ ᱠᱚ ᱱᱟᱜ ᱠᱚ ᱫᱚᱦᱚ ᱟᱠᱟᱫᱼᱟ᱾ ᱟᱫᱚ ᱱᱚᱜᱼᱚ ᱱᱚᱝᱠᱟᱱᱟᱜ ᱤᱧ ᱞᱟᱹᱭ ᱥᱟᱰᱮ ᱟᱸᱡᱚᱢᱟᱫ ᱵᱚᱱᱟ, ᱡᱟᱦᱟᱸ ᱪᱮ ᱟᱵᱚ ᱱᱚᱣᱟ ᱵᱷᱚᱸᱡᱽ ᱫᱤᱥᱚᱢ ᱨᱮ ᱱᱚᱝᱠᱟ ᱠᱤᱪᱷᱩ ᱜᱟᱱ ᱡᱟᱭᱜᱟ ᱨᱮ ᱛᱟᱵᱚᱱ ᱦᱩᱞ ᱢᱟᱦᱟ ᱢᱟᱱᱟᱣ ᱥᱟᱶᱛᱮ ᱱᱚᱜᱼᱚ ᱱᱚᱝᱠᱟ ᱱᱟᱱᱟ ᱦᱩᱱᱟᱹᱨ ᱯᱨᱳᱜᱨᱟᱢ ᱠᱚ ᱢᱟ ᱱᱟᱦᱟᱜ ᱠᱚ ᱫᱚᱦᱚ ᱟᱠᱟᱫ ᱛᱟᱵᱚᱱ, ᱟᱹᱰᱤ ᱱᱟᱯᱟᱭ ᱜᱮ ᱡᱚᱜᱽ ᱡᱚᱢᱚᱠ ᱜᱮ ᱱᱟᱦᱟᱜ ᱦᱩᱭᱩᱜᱼᱟ᱾ ᱛᱚ ᱴᱷᱤᱠ ᱜᱮᱭᱟ, ᱱᱚᱜᱼᱚ ᱱᱚᱝᱠᱟ ᱛᱟᱦᱮᱸ ᱞᱮᱱᱟ ᱱᱚᱣᱟ ᱛᱮᱦᱮᱧᱟᱜ ᱵᱷᱤᱰᱤᱭᱳ᱾ ᱵᱷᱤᱰᱤᱭᱳ ᱠᱷᱚᱱᱟᱜ ᱯᱮ ᱠᱩᱥᱤᱭᱟᱫᱟ ᱠᱷᱟᱱ ᱞᱟᱭᱤᱠ, ᱥᱮᱭᱟᱨ ᱯᱮ, ᱪᱮᱱᱮᱞ ᱨᱮ ᱯᱮ ᱱᱟᱣᱟ ᱠᱷᱟᱱ ᱫᱚ ᱱᱤᱦᱟᱹᱛᱤ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱟᱫᱚ ᱱᱚᱣᱟ ᱵᱷᱤᱰᱤᱭᱳ ᱠᱷᱚᱱ ᱫᱚ ᱱᱟᱜ ᱵᱤᱫᱟᱹᱭ ᱵᱚ ᱤᱫᱤᱭᱮᱫᱼᱟ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾